ᱦᱟᱞᱮᱞᱩᱭᱟ᱾ ᱥᱚ ᱯᱨᱚᱵᱷᱩ ᱢᱮᱱᱮᱫ ᱠᱟᱱᱟ, ᱡᱟᱦᱟᱸ ᱛᱤ ᱨᱮᱜᱮ ᱟᱵᱚ ᱩᱱᱤ ᱧᱩᱛᱩᱢ ᱛᱮᱵᱚᱱ ᱡᱟᱣᱨᱟᱜ, ᱩᱱᱤᱭᱟᱜ ᱦᱟᱹᱡᱤᱨ ᱟᱵᱚ ᱥᱟᱶᱛᱮ ᱛᱟᱦᱮᱱ ᱠᱟᱱᱟ᱾ ᱢᱚᱡᱽ ᱛᱮ ᱫᱩᱲᱩᱵ ᱡᱩᱛᱩᱜ ᱯᱮ, ᱞᱟᱸᱜᱟᱭᱮᱱᱟ ᱵᱚᱱ ᱛᱷᱚᱲᱟ, ᱟᱹᱰᱤ ᱜᱷᱟᱹᱲᱤᱡ ᱵᱚᱱ ᱫᱩᱲᱩᱵ ᱮᱱᱟ ᱥᱮ? ᱵᱟᱵᱚᱱ ᱞᱟᱸᱜᱟᱣ ᱠᱟᱱᱟ? ᱛᱷᱚᱲᱟ ᱯᱷᱟᱸᱠ ᱯᱷᱟᱸᱠ ᱧᱚᱜ ᱫᱩᱲᱩᱵ ᱯᱮ, ᱡᱟᱹᱨᱩᱲ ᱦᱩᱭᱩᱜ ᱠᱷᱟᱡ ᱫᱚ ᱫᱩᱲᱩᱵ ᱡᱩᱛᱩᱜ ᱯᱮ᱾ ᱡᱮᱢᱚᱱ ᱢᱤᱫ ᱜᱷᱟᱹᱲᱤ ᱵᱚᱱ ᱫᱩᱲᱩᱵ ᱫᱟᱲᱮᱭᱟᱜᱼᱟ, ᱢᱤᱫ ᱜᱷᱟᱹᱲᱤ ᱵᱚᱱ ᱫᱩᱲᱩᱵ ᱫᱟᱲᱮᱭᱟᱜᱼᱟ ᱥᱮ ᱵᱟᱝ? ᱢᱤᱫ ᱜᱷᱟᱹᱲᱤ ᱵᱚᱱ ᱫᱩᱲᱩᱵ ᱫᱟᱲᱮᱭᱟᱜᱼᱟ᱾ ᱦᱟᱞᱮᱞᱩᱭᱟ᱾ ᱡᱮᱢᱚᱱ ᱟᱞᱚᱵᱚᱱ ᱞᱟᱸᱜᱟᱜ ᱟᱨ ᱟᱞᱚᱵᱚᱱ ᱟᱹᱲᱤᱥᱚᱜ᱾ ᱢᱚᱡᱽ ᱛᱮ ᱫᱩᱲᱩᱵ ᱡᱟᱭᱜᱟ ᱠᱚ ᱴᱷᱤᱠ ᱛᱟᱵᱚᱱ ᱯᱮ᱾ ᱡᱮᱢᱚᱱ ᱛᱮᱦᱮᱧ ᱫᱚ ᱤᱥᱚᱨᱟᱜ ᱵᱚᱨᱮᱢ ᱧᱟᱢ ᱫᱟᱲᱮᱭᱟᱜ᱾ ᱚᱠᱟ ᱞᱮᱠᱟ ᱛᱮᱦᱚᱸ ᱤᱥᱚᱨᱟᱜ ᱵᱚᱨ ᱠᱷᱚᱡ ᱫᱚ ᱟᱞᱚᱢ ᱯᱟᱱᱫᱚᱞᱚᱜ᱾ ᱦᱟᱞᱮᱞᱩᱭᱟ᱾ ᱚᱠᱟ ᱞᱮᱠᱟ ᱛᱮᱦᱚᱸ ᱤᱥᱚᱨᱟᱜ ᱵᱚᱨ ᱠᱷᱚᱱ ᱟᱞᱚᱢ ᱯᱟᱱᱫᱩᱞᱚᱜ᱾ ᱤᱥᱚᱨᱟᱜ ᱵᱚᱨ ᱫᱚ ᱱᱚᱝᱠᱟ ᱠᱟᱱᱟ, ᱩᱱ ᱨᱮᱜᱮ ᱟᱢ ᱫᱚ ᱤᱥᱚᱨᱟᱜ ᱵᱚᱨᱮᱢ ᱧᱟᱢᱟ, ᱛᱤᱱ ᱨᱮ ᱤᱥᱚᱨᱟᱜ ᱠᱟᱛᱷᱟᱢ ᱟᱸᱡᱚᱢᱟ᱾ ᱟᱨ ᱤᱥᱚᱨᱟᱜ ᱠᱟᱛᱷᱟ ᱟᱸᱡᱚᱢ ᱥᱮᱫ ᱛᱮᱜᱮ ᱟᱢ ᱫᱚ ᱵᱚᱨ ᱫᱚᱢ ᱧᱟᱢᱟ᱾ ᱦᱟᱞᱮᱞᱩᱭᱟ᱾ ᱡᱟᱦᱟᱸᱭ ᱟᱹᱜᱩ ᱦᱚᱴᱚ ᱟᱢᱟ, ᱧᱮᱞ ᱧᱟᱢᱟᱢ, ᱚᱱᱠᱟ ᱫᱚ ᱵᱟᱝ, ᱠᱟᱛᱷᱟ ᱨᱮᱜᱮ ᱵᱚᱨ ᱫᱚ ᱢᱮᱱᱟᱜᱼᱟ᱾ ᱦᱟᱞᱮᱞᱩᱭᱟ᱾ ᱦᱟᱞᱮᱞᱩᱭᱟ᱾ ᱟᱸᱡᱚᱢᱮᱫ ᱠᱟᱱ ᱜᱮᱭᱟ ᱯᱮ? ᱪᱮᱫ ᱨᱮ ᱢᱮᱱᱟᱜᱼᱟ ᱵᱚᱨ ᱫᱚ? ᱠᱟᱛᱷᱟ ᱨᱮᱜᱮ ᱢᱮᱱᱟᱜᱼᱟ᱾ ᱮᱱᱛᱮ ᱠᱟᱛᱷᱟ ᱛᱮᱜᱮ ᱥᱟᱱᱟᱢᱟᱜ ᱵᱮᱱᱟᱣ ᱟᱠᱟᱱᱟ᱾ ᱠᱟᱛᱷᱟ ᱵᱟᱝ ᱛᱟᱦᱮᱱ ᱠᱷᱟᱱ ᱵᱟᱝ ᱦᱩᱭ ᱠᱚᱜᱼᱟ᱾ ᱛᱮᱦᱮᱧ ᱡᱟᱦᱟᱱᱟᱜ ᱜᱮ ᱟᱵᱚ ᱵᱚᱱ ᱧᱮᱞᱮᱫ ᱠᱟᱱ, ᱵᱟᱝ ᱫᱚ ᱫᱟᱨᱮ ᱱᱟᱹᱲᱤ ᱵᱚᱱ ᱧᱮᱞᱮᱫ ᱠᱟᱱ, ᱵᱟᱝ ᱫᱚ ᱚᱲᱟᱜ ᱫᱩᱣᱟᱹᱨ ᱵᱚᱱ ᱧᱮᱞᱮᱫ ᱠᱟᱱ, ᱥᱟᱱᱟᱢᱟᱜ ᱡᱟᱦᱟᱱᱟᱜ ᱵᱚᱱ ᱧᱮᱞᱮᱫ ᱠᱟᱱ, ᱠᱷᱮᱛ ᱨᱮ, ᱵᱟᱹᱭᱦᱟᱹᱲ ᱨᱮ, ᱵᱟᱲᱜᱮ, ᱵᱤᱨ ᱵᱩᱨᱩ, ᱫᱟᱨᱮ ᱱᱟᱹᱲᱤ, ᱟᱹᱛᱩᱜ ᱠᱟᱱ, ᱞᱮᱧᱚᱜ ᱠᱟᱱ, ᱴᱩᱸᱰᱟᱹᱝᱚᱜ ᱠᱟᱱ, ᱥᱟᱱᱟᱢ ᱠᱚ ᱠᱟᱛᱷᱟ ᱛᱮᱜᱮ ᱠᱚ ᱵᱮᱱᱟᱣ ᱦᱚᱪᱚ ᱟᱠᱟᱱᱟ᱾ ᱟᱨ ᱠᱟᱛᱷᱟ ᱜᱮ ᱤᱥᱚᱨ ᱠᱟᱱᱟ᱾ ᱟᱨ ᱚᱱᱟ ᱤᱭᱟᱹ ᱛᱮᱜᱮ ᱟᱵᱚ ᱠᱟᱛᱷᱟ ᱟᱸᱡᱚᱢ ᱨᱮᱭᱟᱜ ᱡᱳᱨ ᱫᱚ᱾ ᱟᱨ ᱵᱟᱝᱠᱷᱟᱱ ᱱᱚᱝᱠᱟ ᱦᱩᱭ ᱠᱚᱜᱼᱟ, ᱛᱮᱦᱮᱧᱟᱜ ᱤᱥᱚᱨ ᱥᱟᱨᱦᱟᱣ ᱫᱚ ᱦᱮᱡ ᱠᱚᱜᱼᱟ ᱵᱚᱱ, ᱠᱚᱭ ᱡᱚᱝ ᱠᱮᱜᱼᱟ ᱵᱚᱱ, ᱤᱥᱚᱨ ᱵᱚᱱ ᱥᱟᱨᱦᱟᱣ ᱠᱮᱜᱼᱟ ᱟᱨ ᱵᱚᱱ ᱢᱚᱦᱰᱟ ᱠᱚᱜᱼᱟ, ᱢᱩᱪᱟᱹᱫ ᱠᱮᱜᱼᱟ ᱵᱚᱱ᱾ ᱟᱫᱚ ᱚᱱᱟ ᱞᱟᱹᱜᱤᱫ ᱛᱮᱜᱮ ᱱᱚᱣᱟ ᱥᱚᱢᱚᱭ ᱫᱚᱦᱚ ᱟᱠᱟᱱᱟ, ᱡᱮᱢᱚᱱ ᱟᱵᱚ ᱵᱷᱚᱨ ᱵᱚᱱ ᱧᱟᱢ᱾ ᱦᱟᱞᱮᱞᱩᱭᱟ᱾ ᱠᱟᱛᱷᱟ ᱡᱮᱢᱚᱱ ᱟᱵᱚ ᱴᱷᱮᱱ ᱥᱮᱴᱮᱨᱚᱜ᱾ ᱟᱹᱰᱤ ᱢᱚᱡᱽ, ᱯᱨᱚᱵᱷᱩ ᱨᱮᱱ ᱜᱩᱛᱤ ᱩᱥᱠᱩᱨ ᱠᱮᱫ ᱵᱚᱱᱟ᱾ ᱟᱵᱚ ᱫᱚ ᱡᱮᱢᱚᱱ ᱤᱥᱚᱨ ᱥᱮᱫ ᱵᱚᱱ ᱠᱚᱭᱚᱜ, ᱡᱟᱣᱜᱮ ᱤᱥᱚᱨ ᱥᱮᱫ ᱵᱚᱱ ᱠᱚᱭᱚᱜ ᱠᱟᱜ, ᱟᱨ ᱱᱤᱛ ᱦᱚᱸ ᱤᱥᱚᱨ ᱥᱮᱫ ᱵᱚᱱ ᱠᱚᱭᱚᱜ ᱠᱟᱜ᱾ ᱦᱟᱞᱮᱞᱩᱭᱟ᱾ ᱤᱥᱚᱨ ᱥᱮᱫ ᱜᱮᱵᱚᱱ ᱠᱚᱭᱚᱜᱟ᱾ ᱟᱨ ᱤᱥᱚᱨ ᱥᱮᱫ ᱮᱢ ᱠᱚᱭᱚᱜ ᱠᱷᱟᱱ ᱫᱚ, ᱤᱥᱚᱨ ᱥᱮᱫ ᱮᱢ ᱠᱚᱭᱚᱜ ᱠᱷᱟᱱ ᱫᱚ, ᱤᱥᱚᱨ ᱫᱚ ᱪᱤᱞᱤ ᱠᱟᱱᱟᱭ? ᱠᱟᱛᱷᱟ ᱠᱟᱱᱟᱭ᱾ ᱤᱥᱚᱨ ᱫᱚ ᱠᱟᱛᱷᱟ ᱠᱟᱱᱟ᱾ ᱛᱚ ᱤᱥᱚᱨ ᱫᱚ ᱠᱟᱛᱷᱟ ᱠᱟᱱ ᱠᱷᱟᱱ ᱫᱚ ᱠᱟᱛᱷᱟ ᱥᱮᱫ ᱜᱮ ᱠᱚᱭᱚᱜ ᱦᱩᱭᱩᱜᱼᱟ᱾ ᱟᱨ ᱠᱟᱛᱷᱟ ᱫᱚ ᱚᱠᱟ ᱥᱮᱫ ᱪᱟᱞᱟᱜ ᱠᱟᱱᱟ? ᱚᱠᱟ ᱥᱮᱫ ᱠᱷᱚᱡ ᱪᱟᱞᱟᱜ ᱠᱟᱱᱟ? ᱚᱠᱟ ᱥᱮᱫ ᱠᱷᱚᱡ ᱠᱟᱛᱷᱟ ᱫᱚ ᱪᱟᱞᱟᱜ ᱠᱟᱱᱟ? ᱞᱟᱦᱟ ᱥᱮᱫ ᱠᱷᱚᱱ᱾ ᱦᱳᱭ᱾ ᱚᱱᱟᱛᱮ ᱟᱞᱚᱢ ᱛᱩᱢᱵᱩᱫ ᱠᱚᱜᱼᱟ ᱟᱨ ᱮᱴᱟᱜ ᱥᱮᱫ ᱦᱚᱸ ᱟᱞᱚᱢ ᱠᱚᱭᱚᱜᱟ᱾ ᱚᱠᱟ ᱥᱮᱫ ᱠᱷᱚᱡ ᱠᱟᱛᱷᱟ ᱦᱤᱡᱩᱜ ᱠᱟᱱᱟ, ᱚᱱᱛᱮ ᱜᱮ ᱠᱚᱭᱚᱜ ᱠᱟᱜ ᱢᱮ, ᱡᱟᱹᱨᱩᱲ ᱤᱥᱚᱨᱟᱜ ᱵᱷᱚᱨᱮᱢ ᱧᱟᱢᱟ᱾ ᱦᱟᱞᱮᱞᱩᱭᱟ᱾ ᱚᱱᱟᱛᱮ ᱵᱮᱸᱜᱮᱫ ᱩᱨᱤᱡ ᱠᱟᱜ ᱢᱮ᱾ ᱚᱠᱚᱭᱴᱟᱜ, ᱡᱟᱦᱟᱸᱭᱴᱟᱜ ᱜᱮ ᱱᱚᱰᱮ ᱛᱤᱸᱜᱩᱜᱼᱟ, ᱡᱟᱦᱟᱸᱭᱴᱟᱜ ᱜᱮ ᱨᱚᱲᱟ, ᱩᱱᱤ ᱥᱮᱫ ᱜᱮ ᱵᱮᱸᱜᱮᱫ ᱩᱨᱤᱡ ᱠᱟᱜ ᱢᱮ, ᱟᱞᱚᱢ ᱦᱟᱱᱛᱮ ᱱᱟᱛᱮ ᱵᱟᱲᱟᱭᱟ᱾ ᱟᱨ ᱚᱱᱟ ᱤᱭᱟᱹᱛᱮ ᱜᱟᱹᱰᱤ ᱛᱮᱵᱚᱱ ᱫᱩᱲᱩᱵ ᱟᱠᱟᱱ ᱠᱚ ᱦᱚᱸ ᱛᱷᱚᱲᱟ ᱟᱹᱪᱩᱨ ᱧᱚᱜᱚᱜ ᱛᱟᱵᱚᱱ ᱯᱮ᱾ ᱡᱮᱢᱚᱱ ᱠᱚᱭᱚᱜ ᱠᱚᱭᱚᱜ ᱱᱚᱝᱠᱟ ᱱᱚᱝᱠᱟ ᱠᱚᱭᱚᱜ ᱠᱚᱭᱚᱜ ᱛᱮ ᱟᱞᱚᱢ ᱞᱟᱸᱜᱟ ᱪᱟᱵᱟᱜᱼᱟ᱾ ᱦᱟᱞᱮᱞᱩᱭᱟ᱾ ᱵᱷᱚᱨᱮ ᱧᱟᱢ ᱠᱷᱟᱡ ᱫᱚ ᱡᱮᱢᱚᱱ ᱟᱞᱚᱢ ᱞᱟᱸᱜᱟᱜ᱾ ᱦᱮᱸ, ᱠᱚ ᱛᱷᱚᱲᱟ ᱫᱩᱲᱩᱵᱼᱟ ᱠᱚ ᱪᱩᱛ, ᱴᱮᱲᱟ ᱧᱚᱜ ᱯᱮ, ᱴᱮᱲᱟ ᱧᱚᱜ ᱯᱮ ᱡᱩᱲᱩ ᱠᱷᱟᱡ ᱫᱚ᱾ ᱦᱟᱞᱮᱞᱩᱭᱟ᱾ ᱡᱮᱢᱚᱱ ᱟᱞᱚᱢ ᱵᱟᱜᱟᱜ᱾ ᱠᱟᱛᱷᱟ ᱫᱚ ᱩᱱᱟᱹᱜ ᱟᱸᱴ ᱫᱟᱲᱮᱭᱟ ᱥᱮ᱾ ᱧᱮᱞ ᱢᱮᱧ ᱨᱚᱲ ᱠᱮᱫᱟ, ᱡᱩᱛᱩᱜ ᱠᱚ ᱮᱦᱚᱵ ᱠᱮᱫᱟ᱾ ᱟᱨ ᱠᱟᱛᱷᱟ ᱜᱮ ᱤᱥᱚᱨ ᱠᱟᱱᱟ᱾ ᱦᱟᱞᱮᱞᱩᱭᱟ᱾ ᱦᱟᱞᱮᱞᱩᱭᱟ᱾ ᱢᱟ ᱵᱚᱱ ᱫᱩᱲᱩᱵ ᱡᱩᱛᱩᱜ ᱢᱟ᱾ ᱟᱨ ᱫᱩᱞᱟᱹᱲᱤᱭᱟᱹ, ᱱᱚᱣᱟ ᱥᱟᱱᱟᱭᱮᱫᱤᱧ ᱠᱟᱱᱟ, ᱛᱮᱦᱮᱧ ᱡᱮᱢᱚᱱ ᱚᱠᱚᱭ ᱦᱚᱸ ᱵᱤᱱᱟᱹ ᱵᱷᱚᱨ ᱧᱟᱢ ᱛᱮᱫᱚ ᱵᱟᱵᱚᱱ ᱨᱩᱣᱟᱹᱲᱟ᱾ ᱦᱟᱞᱮᱞᱩᱭᱟ᱾ ᱠᱷᱟᱹᱡᱩᱜ ᱵᱟᱵᱚᱱ ᱡᱟᱹᱯᱤᱫ ᱠᱷᱟᱡ, ᱟᱨ ᱠᱷᱟᱹᱡᱩᱜ ᱮᱴᱟᱜ ᱥᱮᱫ ᱢᱚᱱ ᱵᱟᱵᱚᱱ ᱞᱟᱜᱟᱣ ᱠᱷᱟᱡ, ᱟᱹᱣᱲᱤᱭᱟᱜ ᱫᱚ ᱵᱟᱵᱚᱱ ᱨᱩᱣᱟᱹᱲᱚᱜᱼᱟ᱾ ᱤᱥᱚᱨᱟᱜ ᱵᱷᱚᱨ ᱱᱤᱭᱟᱹ ᱛᱮᱜᱮ ᱟᱢᱮᱢ ᱨᱩᱣᱟᱹᱲᱚᱜᱼᱟ᱾ ᱟᱨ ᱤᱥᱚᱨ ᱵᱟᱵᱟ ᱛᱮᱦᱮᱧ ᱫᱚ ᱵᱷᱚᱨ ᱵᱚᱱᱮ ᱠᱷᱚᱡᱽ ᱠᱟᱱᱟ᱾ ᱟᱹᱰᱤ ᱩᱛᱟᱹᱨ ᱦᱚᱲᱟᱜ ᱡᱤᱭᱚᱱ ᱨᱮ ᱱᱟᱣᱟᱱᱟᱜ ᱠᱟᱹᱢᱤ ᱥᱟᱱᱟᱭᱮᱫᱮ ᱠᱟᱱᱟ᱾ ᱟᱹᱰᱤ ᱩᱛᱟᱹᱨ ᱦᱚᱲ ᱟᱯᱮ ᱧᱮᱞ ᱧᱮᱞ ᱛᱮ ᱟᱹᱰᱤ ᱩᱛᱟᱹᱨ ᱦᱚᱲ ᱠᱚ ᱵᱟᱧᱪᱟᱜᱼᱟ᱾ ᱮᱠᱮᱱ ᱟᱢᱮ ᱧᱮᱞ ᱢᱮᱭᱟ ᱟᱨ ᱩᱱᱤ ᱵᱟᱧᱪᱟᱜᱼᱟ᱾ ᱟᱢᱮ ᱧᱮᱞ ᱢᱮᱭᱟ ᱟᱨ ᱩᱱᱤᱭᱟᱜ ᱡᱤᱭᱚᱱ ᱨᱮ ᱥᱩᱞᱩᱠ ᱦᱤᱡᱩᱜᱼᱟ᱾ ᱟᱢ ᱴᱷᱮᱱ ᱠᱷᱚᱱ ᱚᱱᱟ ᱫᱟᱲᱮ, ᱚᱱᱟ ᱥᱚᱠᱛᱤ ᱟᱢ ᱴᱷᱮᱱ ᱠᱷᱚᱱ ᱩᱰᱩᱠᱚᱜᱼᱟ᱾ ᱟᱢ ᱯᱟᱱᱛᱤ ᱨᱮ ᱫᱩᱲᱩᱵᱚᱜ ᱛᱮ ᱦᱚᱲ ᱠᱚ ᱵᱩᱜᱤᱜᱼᱟ᱾ ᱟᱢ ᱛᱩᱞᱩᱡ ᱜᱟᱞᱢᱟᱨᱟᱣ ᱛᱮ ᱦᱚᱲ ᱥᱩᱞᱩᱠ ᱠᱚ ᱧᱟᱢᱟ᱾ ᱩᱱᱠᱩ ᱦᱚᱲ ᱠᱟᱱᱟ ᱯᱮ᱾ ᱦᱟᱞᱮᱞᱩᱭᱟ᱾ ᱦᱟᱞᱮᱞᱩᱭᱟ᱾ ᱟᱢ ᱴᱷᱮᱱ ᱧᱟᱯᱟᱢᱚᱜ ᱞᱟᱹᱜᱤᱫ ᱦᱚᱲ ᱠᱚ ᱠᱩᱨᱩᱢᱩᱴᱩᱭᱟ᱾ ᱟᱵᱚ ᱫᱚ ᱥᱟᱫᱷᱟᱨᱚᱱ ᱦᱚᱲ ᱫᱚᱵᱚᱱ ᱵᱟᱝ ᱠᱟᱱᱟ, ᱚᱥᱟᱫᱷᱟᱨᱚᱱ ᱦᱚᱲ ᱠᱟᱱᱟ ᱵᱚᱱ᱾ ᱥᱟᱫᱷᱟᱨᱚᱱ ᱦᱚᱲ ᱫᱚ ᱵᱟᱝ, ᱚᱥᱟᱫᱷᱟᱨᱚᱱ᱾ ᱮᱱᱛᱮ ᱱᱚᱣᱟ ᱤᱭᱟᱹ ᱛᱮᱜᱮ ᱟᱵᱚ ᱫᱚ ᱚᱥᱟᱫᱷᱟᱨᱚᱱ ᱦᱚᱲ ᱠᱟᱱᱟ ᱵᱚᱱ᱾ ᱟᱵᱚ ᱫᱚ ᱮᱠᱮᱱ ᱫᱷᱟᱹᱨᱛᱤ ᱨᱮᱱ ᱢᱚᱛᱚ ᱫᱚᱵᱚᱱ ᱵᱟᱝ ᱠᱟᱱᱟ᱾ ᱟᱵᱚ ᱫᱚ ᱥᱮᱨᱢᱟ ᱨᱮᱱ, ᱥᱣᱚᱨᱜ ᱨᱮᱱ ᱦᱚᱸ ᱠᱟᱱᱟ ᱵᱚᱱ᱾ ᱵᱟᱨᱭᱟ ᱫᱩᱱᱤᱭᱟᱹ ᱨᱮ ᱟᱵᱚ ᱵᱚᱱ ᱛᱟᱦᱮᱱᱚᱜ ᱦᱚᱲ ᱠᱟᱱᱟ ᱵᱚᱱ᱾ ᱟᱨ ᱚᱱᱟ ᱤᱭᱟᱹ ᱛᱮᱜᱮ ᱟᱵᱚ ᱫᱚ ᱦᱟᱦᱟᱲᱟ ᱦᱚᱲ ᱠᱟᱱᱟ ᱵᱚᱱ᱾ ᱟᱨ ᱟᱹᱰᱤ ᱩᱥᱟᱹᱨᱟ ᱱᱚᱣᱟ ᱜᱤᱨᱡᱟᱹ ᱚᱲᱟᱜ ᱫᱚ ᱯᱮᱨᱮᱡᱚᱜᱼᱟ᱾ ᱱᱚᱣᱟ ᱜᱤᱨᱡᱟᱹ ᱚᱲᱟᱜ ᱫᱚ ᱥᱟᱨᱮᱲᱚᱜᱼᱟ᱾ ᱟᱨᱦᱚᱸ ᱞᱟᱹᱴᱩᱣᱟᱜ ᱡᱟᱭᱜᱟ ᱞᱟᱹᱜᱤᱫ ᱠᱚᱭ ᱡᱚᱝ ᱛᱟᱵᱚᱱ ᱯᱮ᱾ ᱟᱹᱰᱤ ᱩᱥᱟᱹᱨᱟ ᱱᱚᱣᱟ ᱴᱚᱴᱷᱟ ᱨᱮ ᱛᱤᱱᱟᱹᱜ ᱟᱹᱛᱩ ᱠᱚ ᱢᱮᱱᱟᱜᱼᱟ, ᱱᱚᱣᱟ ᱟᱥᱯᱟᱥ ᱨᱮ ᱛᱤᱱᱟᱹᱜ ᱟᱹᱛᱩ ᱠᱚ ᱢᱮᱱᱟᱜᱼᱟ, ᱚᱱᱟ ᱠᱚ ᱟᱹᱛᱩ ᱵᱟᱧᱪᱟᱣ ᱞᱟᱹᱜᱤᱫᱚᱜ ᱠᱟᱱᱟ᱾ ᱟᱹᱰᱤ ᱩᱥᱟᱹᱨᱟ ᱦᱚᱲ ᱫᱟᱹᱲ ᱠᱟᱛᱮ ᱠᱚ ᱦᱤᱡᱩᱜᱼᱟ᱾ ᱟᱨ ᱩᱱᱨᱮ ᱫᱩᱞᱟᱹᱲᱤᱭᱟᱹ ᱤᱥᱚᱨ ᱵᱟᱵᱟ ᱟᱯᱮᱭᱮ ᱞᱟᱲᱪᱟᱲ ᱯᱮᱭᱟ᱾ ᱛᱮᱦᱮᱧ ᱦᱚᱭᱛᱳ ᱟᱢᱮᱢ ᱢᱮᱱᱫᱟ, "ᱤᱧ ᱫᱚ ᱪᱮᱫ ᱦᱚᱸ ᱵᱟᱹᱧ ᱵᱟᱰᱟᱭᱟ, ᱤᱧᱟᱹᱜ ᱫᱟᱲᱮ ᱵᱟᱹᱱᱩᱜᱼᱟ, ᱟᱹᱠᱤᱞ ᱵᱟᱹᱱᱩᱜᱼᱟ, ᱜᱮᱭᱟᱱ ᱵᱟᱹᱱᱩᱜᱼᱟ", ᱟᱨ ᱱᱤᱛᱚᱜ ᱫᱚ ᱟᱢ ᱟᱹᱠᱤᱞᱮ ᱵᱮᱱᱟᱣ ᱢᱮ ᱞᱟᱹᱜᱤᱫ, ᱟᱨ ᱛᱮᱦᱮᱧ ᱫᱚ ᱫᱟᱲᱮ ᱚᱪᱚ ᱢᱮ ᱞᱟᱹᱜᱤᱫ᱾ ᱟᱨ ᱡᱳᱨ ᱢᱮᱱᱟᱜᱼᱟ ᱟᱹᱰᱤ ᱩᱥᱟᱹᱨᱟ ᱟᱢ ᱛᱮᱦᱮᱧ ᱠᱟᱞᱤᱥᱤᱭᱟ ᱥᱟᱹᱵᱤᱛᱚᱜ ᱟᱨ ᱢᱟᱹᱥᱤᱭᱟᱜ ᱜᱷᱟᱨᱚᱸᱡᱽ ᱨᱮᱭᱟᱜ ᱠᱟᱹᱢᱤ ᱨᱮ ᱤᱥᱚᱨ ᱵᱟᱵᱟ ᱟᱯᱮ ᱞᱟᱲᱪᱟᱲ ᱯᱮ᱾ ᱟᱭᱢᱟ ᱫᱷᱟᱣ ᱟᱵᱚ ᱵᱚᱱ ᱦᱩᱫᱤᱥᱟ, ᱦᱮᱸ, ᱯᱟᱥᱮᱡ ᱤᱥᱚᱨ ᱵᱟᱵᱟ ᱤᱧ ᱫᱚ ᱵᱟᱭ ᱞᱟᱲᱪᱟᱲᱤᱧᱟᱹ, ᱤᱧ ᱫᱚ ᱱᱤᱝᱠᱟ ᱜᱮ᱾ ᱵᱟᱝ, ᱚᱱᱟ ᱫᱚ ᱟᱢᱟᱜ ᱦᱩᱫᱤᱥ ᱠᱟᱱᱟ᱾ ᱤᱥᱚᱨ ᱵᱟᱵᱟ ᱦᱩᱫᱤᱥ ᱫᱚ ᱠᱟᱱᱟ, ᱟᱢ ᱤᱧ ᱞᱟᱲᱪᱟᱲ ᱢᱮᱭᱟ᱾ ᱟᱢ ᱚᱠᱟᱴᱷᱮᱱ ᱢᱮᱱᱟᱢ, ᱟᱹᱰᱤ ᱢᱚᱡᱽ ᱡᱟᱭᱜᱟ ᱨᱮ ᱢᱮᱱᱟᱢᱟ᱾ ᱟᱹᱰᱤ ᱢᱚᱡᱽ ᱡᱟᱭᱜᱟ ᱨᱮ, ᱟᱹᱰᱤ ᱢᱚᱡᱽ ᱴᱷᱟᱹᱭ ᱨᱮ, ᱟᱨ ᱟᱹᱰᱤ ᱦᱟᱦᱟᱲᱟ ᱟᱨ ᱟᱹᱰᱤ ᱫᱟᱲᱮ ᱥᱟᱞᱟᱜ, ᱟᱹᱰᱤ ᱜᱮᱭᱟᱱ ᱥᱟᱞᱟᱜ ᱟᱢᱮ ᱞᱟᱲᱪᱟᱲ ᱢᱮ᱾ ᱟᱭᱢᱟ ᱫᱷᱟᱣ ᱟᱵᱚ ᱵᱚᱱ ᱦᱩᱫᱤᱥᱟ, ᱤᱧ ᱫᱚ ᱵᱟᱹᱧ ᱯᱟᱲᱦᱟᱣ ᱟᱠᱟᱫᱟ, ᱟᱨ ᱪᱮᱫ ᱞᱮᱠᱟᱛᱮ ᱤᱥᱚᱨᱟᱜ ᱠᱟᱛᱷᱟᱧ ᱞᱟᱹᱭᱟ? ᱛᱮᱦᱮᱧ ᱫᱷᱟᱹᱨᱛᱤ ᱨᱮ ᱟᱹᱰᱤ ᱰᱷᱮᱨ ᱰᱷᱮᱨ ᱦᱚᱲ ᱠᱚ ᱯᱟᱲᱦᱟᱣᱮᱫ ᱠᱟᱱ, ᱟᱹᱰᱤ ᱰᱷᱮᱨ ᱰᱷᱮᱨ ᱜᱮᱭᱟᱱ ᱠᱚ ᱦᱟᱹᱥᱤᱞᱮᱫ ᱠᱟᱱ, ᱟᱨ ᱩᱱᱠᱩᱣᱟᱜ ᱧᱩᱛᱩᱢ ᱵᱚᱱ ᱟᱸᱡᱚᱢᱮᱫ ᱠᱟᱱ ᱛᱟᱠᱚᱣᱟ, ᱩᱱᱠᱩ ᱫᱚ ᱵᱳᱭᱜᱟᱱᱤᱠ ᱠᱟᱱᱟ ᱠᱚ, ᱟᱨ ᱩᱱᱠᱩ ᱫᱚ ᱰᱚᱠᱴᱚᱨ ᱠᱟᱱᱟ ᱠᱚ᱾ ᱮᱠᱫᱚᱢ ᱟᱢᱟᱜ ᱦᱚᱲᱢᱚ ᱦᱚᱸᱭ ᱜᱮᱫ ᱵᱟᱹᱲᱤᱡ ᱛᱟᱢᱟ ᱟᱨᱮ ᱡᱩᱛ ᱛᱟᱢᱟ᱾ ᱟᱹᱰᱤ ᱦᱟᱦᱟᱲᱟ, ᱟᱹᱰᱤ ᱰᱚᱠᱴᱚᱨ, ᱟᱹᱰᱤ ᱢᱟᱱᱚᱛ᱾ ᱟᱪᱪᱷᱟ, ᱱᱩᱠᱩ ᱦᱚᱲ ᱫᱚ ᱪᱮᱫ ᱞᱮᱠᱟ ᱠᱚ ᱡᱟᱱᱟᱢ ᱞᱮᱱᱟ? ᱱᱩᱠᱩ ᱦᱚᱲ ᱫᱚ ᱪᱮᱠᱟ ᱯᱟᱲᱦᱟᱣ ᱠᱟᱛᱮ ᱜᱮ ᱚᱱᱟ ᱜᱮᱫ ᱫᱚᱠᱚ ᱪᱮᱫ ᱠᱟᱜᱼᱟ? ᱯᱟᱲᱦᱟᱣ ᱠᱟᱛᱮ ᱜᱮ? ᱮᱛᱚᱦᱚᱵ ᱦᱚᱲ ᱫᱚ ᱚᱠᱟ ᱨᱮᱠᱤᱱ ᱯᱟᱲᱦᱟᱣ ᱞᱮᱱᱟ? ᱥᱠᱩᱞ ᱫᱚ ᱚᱠᱟᱨᱮ ᱛᱟᱦᱮᱸ ᱠᱟᱱᱟ ᱮᱛᱚᱦᱚᱵ ᱨᱮ? ᱮᱛᱚᱦᱚᱵ ᱨᱮ ᱥᱠᱩᱞ ᱛᱟᱦᱮᱸ ᱠᱟᱱᱟ? ᱟᱫᱟᱢ ᱦᱟᱣᱟ ᱴᱷᱮᱱ ᱥᱠᱩᱞ ᱫᱚ ᱪᱤᱠᱟᱛᱮ ᱦᱮᱡ ᱟᱹᱜᱩᱭᱮᱱᱟ? ᱥᱠᱩᱞ ᱫᱚ ᱪᱤᱠᱟᱛᱮ ᱦᱩᱭᱱᱟ? ᱡᱩᱫᱤ ᱮᱛᱚᱦᱚᱵ ᱥᱮᱫ ᱮᱢ ᱪᱟᱞᱟᱣ ᱞᱮᱱᱠᱷᱟᱱ, ᱮᱛᱚᱦᱚᱵ ᱨᱮᱱ ᱥᱠᱩᱞ, ᱜᱮᱭᱟᱱ ᱮᱢᱚᱜ, ᱟᱹᱠᱤᱞ ᱮᱢᱚᱜ ᱫᱚ ᱤᱥᱚᱨ ᱜᱮ ᱛᱟᱦᱮᱸ ᱠᱟᱱᱟ᱾ ᱤᱥᱚᱨ ᱜᱮ ᱛᱟᱦᱮᱸ ᱠᱟᱱᱟ ᱟᱨ ᱩᱱᱤᱭᱟᱜ ᱜᱮᱭᱟᱱ ᱠᱟᱱ ᱜᱮᱭᱟ ᱩᱱᱤ ᱦᱚᱲ ᱴᱷᱮᱱ ᱫᱚ᱾ ᱟᱨ ᱤᱱᱟᱹ ᱠᱟᱛᱮ ᱩᱱᱤ ᱜᱮ ᱚᱞᱚᱜ ᱨᱮᱭᱟᱜ ᱟᱠᱷᱚᱨ ᱠᱚ ᱫᱚᱭ ᱮᱢᱟᱣᱟᱫᱮᱭᱟ᱾ ᱩᱱᱤ ᱜᱮ ᱚᱱᱟ ᱦᱚᱲ ᱯᱟᱲᱦᱟᱣ ᱦᱚᱪᱚ ᱠᱚ ᱞᱟᱹᱜᱤᱫ, ᱟᱹᱠᱤᱞ ᱦᱟᱹᱴᱤᱧ ᱟᱠᱚ ᱞᱟᱹᱜᱤᱫ ᱩᱱᱤ ᱜᱮ ᱜᱮᱭᱟᱱ ᱫᱚᱭ ᱮᱢᱟᱣᱟᱫᱮᱭᱟ᱾ ᱟᱨ ᱩᱱᱤ ᱥᱮᱱ ᱠᱷᱚᱱ ᱜᱮ ᱦᱚᱲ ᱫᱚ ᱜᱮᱭᱟᱱ ᱠᱚ ᱦᱟᱛᱟᱣ ᱮᱫᱟ ᱛᱮᱦᱮᱧ᱾ ᱟᱨ ᱩᱱᱤ ᱴᱷᱮᱱ ᱜᱮ ᱛᱮᱦᱮᱧ ᱟᱵᱚ ᱢᱮᱱᱟᱜ ᱵᱚᱱᱟ᱾ ᱟᱵᱚ ᱫᱚ ᱟᱨ ᱚᱱᱟ ᱤᱭᱟᱹᱛᱮ ᱥᱟᱫᱷᱟᱨᱚᱱ ᱦᱚᱲ ᱫᱚᱵᱚᱱ ᱵᱟᱝ ᱠᱟᱱᱟ᱾ ᱟᱢ ᱫᱚ ᱫᱷᱟᱹᱨᱛᱤ ᱨᱮᱭᱟᱜ ᱜᱮᱭᱟᱱ ᱫᱚᱢ ᱦᱟᱛᱟᱣ ᱟᱠᱟᱫ ᱥᱮ ᱵᱟᱢ ᱦᱟᱛᱟᱣ ᱟᱠᱟᱫ, ᱰᱤᱜᱽᱨᱤᱢ ᱦᱟᱛᱟᱣ ᱟᱠᱟᱫ ᱥᱮ ᱵᱟᱢ ᱦᱟᱛᱟᱣ ᱟᱠᱟᱫ, ᱢᱮᱱᱠᱷᱟᱱ ᱡᱩᱫᱤ ᱟᱢ ᱤᱥᱚᱨ ᱡᱩᱫᱤᱢ ᱵᱟᱰᱟᱭ ᱠᱟᱫᱮ ᱠᱷᱟᱱ, ᱡᱚᱛᱚᱣᱟᱜ ᱞᱮᱠᱟᱱᱟᱜ ᱜᱮᱭᱟᱱ ᱫᱚ ᱟᱢ ᱴᱷᱮᱱ ᱢᱮᱱᱟᱜᱼᱟ᱾ ᱡᱚᱛᱚ ᱞᱮᱠᱟᱱᱟᱜ᱾ ᱵᱷᱟᱨᱚᱛ ᱨᱮ ᱢᱤᱫᱴᱮᱡ ᱵᱳᱭᱜᱟᱱᱤᱠ ᱮ ᱛᱟᱦᱮᱸ ᱠᱟᱱᱟ, ᱤᱭᱟᱹ ᱠᱚ ᱢᱮᱛᱟᱭ ᱠᱟᱱᱟ ᱪᱤᱞᱤ? ᱱᱟᱢᱤ ᱫᱟᱢᱤ ᱟᱵᱫᱩᱞ ᱠᱟᱞᱟᱢ, ᱥᱟᱭᱮᱱᱴᱤᱥᱴ ᱮ ᱛᱟᱦᱮᱸ ᱠᱟᱱᱟ ᱟᱵᱫᱩᱞ ᱠᱟᱞᱟᱢ᱾ ᱟᱪᱪᱷᱟ, ᱟᱵᱫᱩᱞ ᱠᱟᱞᱟᱢ ᱫᱚ ᱚᱠᱟᱨᱮ ᱯᱟᱲᱦᱟᱣ ᱞᱮᱫᱟ? ᱟᱵᱫᱩᱞ ᱠᱟᱞᱟᱢ ᱫᱚ ᱵᱤᱫᱮᱥ ᱨᱮ ᱯᱟᱲᱦᱟᱣ ᱞᱮᱫᱟ, ᱞᱚᱱᱰᱚᱱ ᱨᱮ ᱯᱟᱲᱦᱟᱣ ᱞᱮᱫᱟ᱾ ᱟᱨ ᱚᱸᱰᱮ ᱞᱚᱱᱰᱚᱱ ᱨᱮ ᱚᱠᱟᱴᱟᱜ ᱚᱸᱰᱮ ᱯᱟᱲᱦᱟᱣ ᱰᱤᱜᱽᱨᱤ ᱦᱟᱛᱟᱣ ᱠᱮᱫ, ᱩᱱᱠᱩ ᱫᱚ ᱚᱱᱟ ᱫᱚ ᱪᱤᱠᱟ ᱛᱮᱠᱚ ᱵᱮᱱᱟᱣ ᱠᱮᱫᱟ? ᱚᱱᱟ ᱠᱚᱞᱮᱡᱽ ᱫᱚ, ᱚᱱᱟ ᱜᱮᱭᱟᱱ ᱫᱚ ᱪᱤᱠᱟ ᱛᱮᱠᱚ ᱵᱮᱱᱟᱣ ᱠᱮᱫᱟ? ᱚᱠᱚᱭᱴᱟᱜ ᱪᱚ ᱟᱨᱦᱚᱸ ᱢᱤᱫᱴᱮᱡ ᱵᱩᱫᱽᱫᱷᱤᱢᱟᱱᱮ ᱛᱟᱦᱮᱸ ᱠᱟᱱᱟ, ᱩᱱᱤ ᱵᱮᱱᱟᱣ ᱠᱮᱫᱟ᱾ ᱟᱨ ᱚᱠᱚᱭ ᱠᱚ ᱯᱟᱲᱦᱟᱣ ᱠᱮᱫ ᱠᱚᱣᱟ, ᱩᱱᱠᱩ ᱦᱚᱸ ᱚᱠᱚᱭ ᱴᱷᱮᱡ ᱪᱚᱠᱚ ᱯᱟᱲᱦᱟᱣ ᱦᱚᱪᱚ ᱞᱮᱱᱟ᱾ ᱦᱟᱱᱛᱮ ᱯᱟᱸᱡᱟ ᱤᱫᱤ ᱞᱮᱠᱷᱟᱡ, ᱯᱟᱸᱡᱟ ᱤᱫᱤ ᱞᱮᱠᱷᱟᱡ, ᱯᱟᱸᱡᱟ ᱤᱫᱤ ᱞᱮᱠᱷᱟᱡ ᱜᱮᱭᱟᱱ ᱚᱠᱟ ᱠᱷᱚᱡ ᱦᱮᱡ ᱮᱱᱟ? ᱢᱩᱪᱟᱹᱫ ᱨᱮ ᱤᱥᱚᱨ ᱴᱷᱮᱡ᱾ ᱦᱟᱞᱮᱞᱩᱭᱟ᱾ ᱟᱨ ᱩᱱᱤ ᱴᱷᱮᱡ ᱜᱮ ᱟᱵᱚ ᱢᱮᱱᱟᱜ ᱵᱚᱱᱟ᱾ ᱟᱫᱚ ᱚᱱᱟ ᱤᱭᱟᱹᱛᱮ ᱛᱤᱥ ᱦᱚᱸ ᱟᱢ ᱫᱚ ᱟᱞᱚᱢ ᱥᱤᱢᱤᱛᱚᱜᱼᱟ, ᱛᱤᱥ ᱦᱚᱸ ᱟᱢ ᱫᱚ ᱟᱞᱚᱢ ᱥᱤᱢᱤᱛᱚᱜᱼᱟ, ᱤᱧ ᱫᱚ ᱪᱮᱫ ᱦᱚᱸ ᱵᱟᱹᱧ ᱪᱤᱠᱟ ᱫᱟᱲᱮᱭᱟᱜᱼᱟ᱾ ᱱᱤᱛ ᱡᱤᱣᱮᱫ ᱢᱮᱱᱟᱢᱟ, ᱱᱤᱛ ᱟᱹᱰᱤ ᱢᱟᱨᱟᱝ ᱟᱹᱛ ᱢᱮᱱᱟᱜ ᱛᱟᱢᱟ, ᱱᱤᱛᱚᱜ ᱛᱤᱱ ᱢᱟᱨᱟᱝ ᱩᱢᱮᱨ ᱢᱮᱱᱟᱜ ᱛᱟᱢᱟ, ᱱᱤᱛ ᱟᱹᱰᱤ ᱢᱟᱨᱟᱝ ᱟᱹᱛ ᱢᱮᱱᱟᱜ ᱛᱟᱢᱟ, ᱟᱨ ᱤᱥᱚᱨᱟᱜ ᱡᱚᱛᱚ ᱞᱮᱠᱟᱱᱟᱜ ᱜᱮᱭᱟᱱ ᱛᱮ ᱟᱢᱮᱢ ᱯᱮᱨᱮᱡᱚᱜᱼᱟ᱾ ᱥᱟᱨᱛ ᱢᱤᱫᱴᱮᱱ ᱛᱷᱚᱲᱟ ᱜᱟᱱ ᱢᱮᱱᱟᱜᱼᱟ᱾ ᱫᱮᱞᱟ ᱟᱪᱪᱷᱟ, ᱛᱷᱚᱲᱟ ᱜᱟᱱ ᱤᱥᱚᱨᱟᱜ ᱠᱟᱛᱷᱟ ᱵᱚᱱ ᱧᱮᱞᱟ᱾ ᱟᱨ ᱤᱥᱚᱨ ᱵᱟᱵᱟ ᱡᱮᱢᱚᱱ ᱟᱭᱟᱜ ᱟᱠᱮᱞ ᱛᱮ, ᱟᱭᱟᱜ ᱜᱮᱭᱟᱱ ᱛᱮ ᱯᱮᱨᱮᱡ ᱵᱚᱱ᱾ ᱟᱨ ᱟᱵᱚ ᱫᱚ ᱛᱮᱦᱮᱧ ᱫᱚ ᱥᱟᱫᱷᱟᱨᱚᱱ ᱦᱚᱲ ᱫᱚ ᱵᱟᱝ, ᱚᱥᱟᱫᱷᱟᱨᱚᱱ ᱦᱚᱲ ᱵᱚᱱ ᱦᱩᱭᱩᱜᱚᱜᱼᱟ᱾ ᱟᱨ ᱫᱩᱞᱟᱹᱲᱤᱭᱟᱹ ᱠᱚ, ᱟᱹᱰᱤ ᱩᱛᱟᱹᱨ ᱦᱚᱲ ᱛᱮᱦᱮᱧ ᱠᱚ ᱵᱟᱧᱪᱟᱣᱜᱼᱟ᱾ ᱱᱚᱣᱟ ᱠᱟᱞᱤᱥᱤᱭᱟᱹ, ᱤᱥᱚᱨ ᱵᱟᱵᱟ ᱱᱚᱣᱟ ᱠᱟᱞᱤᱥᱤᱭᱟᱹ ᱥᱮᱫ ᱛᱮ ᱟᱹᱰᱤ ᱩᱛᱟᱹᱨ ᱟᱛᱢᱟ ᱵᱟᱧᱪᱟᱣᱜᱼᱟ, ᱟᱹᱰᱤ ᱩᱛᱟᱹᱨ ᱠᱟᱞᱤᱥᱤᱭᱟᱹ ᱵᱮᱱᱟᱣᱜᱼᱟ᱾ ᱟᱨ ᱚᱱᱟ ᱠᱟᱞᱤᱥᱤᱭᱟᱹ ᱫᱚ ᱟᱵᱚ ᱠᱟᱱᱟ ᱵᱚᱱ, ᱚᱱᱟ ᱠᱟᱞᱤᱥᱤᱭᱟᱹ ᱫᱚ ᱟᱯᱮ ᱠᱟᱱᱟ ᱯᱮ᱾ ᱟᱨ ᱟᱯᱮ ᱥᱮᱫ ᱛᱮ ᱟᱹᱰᱤ ᱩᱛᱟᱹᱨ ᱟᱛᱢᱟ ᱠᱚ ᱵᱟᱧᱪᱟᱜᱼᱟ ᱟᱨ ᱤᱥᱚᱨᱮ ᱢᱚᱦᱤᱢᱟ᱾ ᱫᱮᱞᱟ ᱢᱤᱫᱴᱮᱱ ᱤᱥᱚᱨᱟᱜ ᱠᱟᱛᱷᱟ ᱵᱚᱱ ᱯᱟᱲᱦᱟᱣ ᱞᱮᱜᱮ, ᱟᱨ ᱚᱱᱟ ᱫᱚᱵᱚᱱ ᱧᱟᱢᱟ ᱫᱚᱥᱟᱨ ᱤᱛᱤᱦᱟᱥ ᱟᱨ ᱚᱱᱟ ᱨᱮᱭᱟᱜ 7 ᱦᱟᱹᱴᱤᱧ ᱟᱨ ᱚᱱᱟ 15, ᱦᱟᱸ? ᱥᱟᱱᱛᱟᱲᱤ ᱛᱮᱫᱚ ᱵᱤᱵᱚᱨᱚᱱ᱾ ᱫᱚᱥᱟᱨ ᱵᱤᱵᱚᱨᱚᱱ ᱟᱨ ᱚᱱᱟ ᱨᱮᱭᱟᱜ 7 ᱨᱮᱭᱟᱜ 15᱾ ᱤᱛᱤᱦᱟᱥ, ᱦᱤᱱᱫᱤ ᱛᱮ ᱤᱛᱤᱦᱟᱥ ᱟᱨ ᱥᱟᱱᱛᱟᱲᱤ ᱛᱮ ᱵᱤᱵᱚᱨᱚᱱ᱾ ᱫᱚᱥᱟᱨ ᱵᱤᱵᱚᱨᱚᱱ ᱟᱨ ᱚᱱᱟ 7 ᱨᱮᱭᱟᱜ 15᱾ ᱱᱚᱣᱟ ᱴᱷᱟᱹᱭ ᱨᱮᱠᱚ ᱠᱚᱭ ᱡᱚᱝ ᱥᱮᱡ ᱤᱧᱟᱜ ᱢᱮᱫ ᱫᱚ ᱵᱮᱸᱜᱮᱫ ᱜᱮ ᱟᱨ ᱤᱧᱟᱜ ᱞᱩᱛᱩᱨ ᱫᱚ ᱚᱰᱟᱣ ᱟᱠᱟᱱ ᱜᱮ ᱛᱟᱦᱮᱱᱟ᱾ ᱟᱨ ᱱᱤᱛᱚᱜ ᱫᱚ ᱱᱚᱣᱟ ᱚᱲᱟᱜ ᱤᱧ ᱵᱟᱪᱷᱟᱣ ᱟᱠᱟᱫᱟ ᱟᱨᱤᱧ ᱥᱚᱱᱚᱛ ᱟᱠᱟᱫᱟ, ᱡᱮᱢᱚᱱ ᱱᱚᱰᱮ ᱤᱧᱟᱜ ᱧᱩᱛᱩᱢ ᱡᱟᱭ ᱡᱩᱜᱽ ᱜᱮ ᱛᱟᱦᱮᱱ᱾ ᱟᱨ ᱤᱧᱟᱜ ᱢᱮᱫ ᱟᱨ ᱢᱚᱱ ᱫᱚ ᱚᱸᱰᱮ ᱡᱟᱣᱜᱮ ᱛᱟᱦᱮᱱᱟ᱾ ᱟᱢᱮᱱ᱾ ᱟᱢᱮᱱ᱾ ᱦᱟᱞᱮᱞᱩᱭᱟ᱾ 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 ᱟᱨ ᱢᱤᱫ ᱫᱚᱢ ᱢᱟᱥᱮ ᱵᱚᱱ ᱯᱟᱲᱦᱟᱣ᱾ ᱡᱚᱛᱚ ᱦᱚᱲ ᱵᱚᱱ ᱨᱚᱲᱟ ᱩᱱᱤ ᱛᱟᱭᱚᱢ ᱛᱟᱭᱚᱢ ᱛᱮ᱾ ᱱᱚᱣᱟ ᱴᱷᱟᱹᱭ ᱨᱮᱠᱚ ᱠᱚᱭ ᱡᱚᱝ ᱥᱮᱡ᱾ ᱱᱚᱣᱟ ᱴᱷᱟᱹᱭ ᱨᱮᱠᱚ ᱠᱚᱭ ᱡᱚᱝ ᱥᱮᱡ᱾ ᱤᱧᱟᱜ ᱢᱮᱫ ᱫᱚ ᱵᱮᱸᱜᱮᱫ ᱜᱮ᱾ ᱤᱧᱟᱜ ᱢᱮᱫ ᱫᱚ ᱵᱮᱸᱜᱮᱫ ᱜᱮ᱾ ᱟᱨ ᱤᱧᱟᱜ ᱞᱩᱛᱩᱨ ᱫᱚ ᱚᱰᱟᱣ ᱜᱮ ᱛᱟᱦᱮᱱᱟ᱾ ᱟᱨ ᱤᱧᱟᱜ ᱞᱩᱛᱩᱨ ᱫᱚ ᱚᱰᱟᱣ ᱜᱮ ᱛᱟᱦᱮᱱᱟ᱾ ᱟᱨ ᱱᱤᱛᱚᱜ ᱫᱚ᱾ ᱟᱨ ᱱᱤᱛᱚᱜ ᱫᱚ᱾ ᱱᱚᱣᱟ ᱚᱲᱟᱜ ᱤᱧ ᱵᱟᱪᱷᱟᱣ ᱟᱠᱟᱫᱟ᱾ ᱱᱚᱣᱟ ᱚᱲᱟᱜ ᱤᱧ ᱵᱟᱪᱷᱟᱣ ᱟᱠᱟᱫᱟ᱾ ᱟᱨᱤᱧ ᱥᱚᱱᱚᱛ ᱟᱠᱟᱫᱟ᱾ ᱟᱨᱤᱧ ᱥᱚᱱᱚᱛ ᱟᱠᱟᱫᱟ᱾ ᱡᱮᱢᱚᱱ ᱱᱚᱰᱮ ᱤᱧᱟᱜ ᱧᱩᱛᱩᱢ᱾ ᱱᱚᱰᱮ ᱤᱧᱟᱜ ᱧᱩᱛᱩᱢ᱾ ᱡᱟᱭ ᱡᱩᱜᱽ ᱜᱮ ᱛᱟᱦᱮᱱ᱾ ᱡᱟᱭ ᱡᱩᱜᱽ ᱜᱮ ᱛᱟᱦᱮᱱ᱾ ᱟᱨ ᱤᱧᱟᱜ ᱢᱮᱫ᱾ ᱟᱨ ᱤᱧᱟᱜ ᱢᱮᱫ᱾ ᱟᱨ ᱢᱚᱱ ᱫᱚ᱾ ᱟᱨ ᱢᱚᱱ ᱫᱚ᱾ ᱚᱸᱰᱮ ᱜᱮ ᱡᱟᱣᱜᱮ ᱛᱟᱦᱮᱱ᱾ ᱚᱸᱰᱮ ᱜᱮ ᱡᱟᱣᱜᱮ ᱛᱟᱦᱮᱱ᱾ ᱟᱢᱮᱱ᱾ ᱟᱢᱮᱱ᱾ ᱦᱟᱞᱮᱞᱩᱭᱟ᱾ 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 ᱱᱚᱰᱮ ᱢᱮᱱᱮᱫ ᱠᱟᱱᱟ, ᱟᱨ ᱢᱤᱫ ᱫᱚᱢ ᱯᱟᱲᱦᱟᱣ ᱛᱟᱵᱚᱱ ᱢᱮ, ᱱᱟᱥᱮᱭᱟᱜ᱾ ᱱᱚᱣᱟ ᱴᱷᱟᱹᱭ ᱨᱮᱠᱚ ᱠᱚᱭ ᱡᱚᱝ ᱥᱮ᱾ ᱱᱚᱣᱟ ᱴᱷᱟᱹᱭ ᱨᱮᱠᱚ ᱠᱚᱭ ᱡᱚᱝ ᱥᱮ᱾ ᱱᱚᱣᱟ ᱴᱷᱟᱹᱭ ᱨᱮᱠᱚ ᱠᱚᱭ ᱡᱚᱝ ᱥᱮ᱾ ᱤᱥᱚᱨ ᱵᱟᱵᱟ ᱠᱚᱭ ᱡᱚᱝ ᱮ ᱠᱚᱭᱚᱜ ᱦᱚᱨᱮᱫ ᱠᱟᱱᱟ᱾ ᱤᱥᱚᱨ ᱵᱟᱵᱟ ᱴᱷᱮᱱ ᱟᱹᱰᱤ ᱩᱛᱟᱹᱨᱟᱜ ᱠᱚ ᱢᱮᱱᱟᱜᱼᱟ, ᱟᱹᱰᱤ ᱩᱛᱟᱹᱨ ᱵᱚᱨᱫᱟᱱ ᱠᱚ ᱢᱮᱱᱟᱜᱼᱟ, ᱟᱹᱰᱤ ᱩᱛᱟᱹᱨ ᱮᱢᱚᱜ ᱛᱮᱭᱟᱜ ᱢᱮᱱᱟᱜ ᱛᱟᱭᱟ, ᱟᱨ ᱟᱹᱰᱤ ᱩᱛᱟᱹᱨ ᱦᱚᱲᱟᱜ ᱠᱚᱭ ᱡᱚᱝ ᱮ ᱠᱷᱚᱡᱽ ᱠᱟᱱᱟ᱾ ᱟᱹᱰᱤ ᱩᱛᱟᱹᱨ ᱦᱚᱲ ᱡᱮᱢᱚᱱ ᱩᱱᱤ ᱨᱮᱠᱚ ᱵᱷᱚᱨᱥᱟ, ᱩᱱᱤ ᱥᱮᱫ ᱠᱚ ᱠᱚᱭᱚᱜ, ᱮᱱᱟᱝ ᱯᱨᱚᱵᱷᱩ ᱨᱮᱱ ᱜᱩᱛᱤ ᱢᱮᱱ ᱠᱮᱫ ᱞᱮᱠᱟ, ᱩᱱᱤ ᱥᱮᱫ ᱡᱮᱢᱚᱱ ᱠᱚ ᱠᱚᱭᱚᱜ᱾ ᱠᱚᱭ ᱡᱚᱝ ᱨᱮᱭᱟᱜ ᱢᱚᱛᱞᱚᱵ ᱠᱟᱱ ᱜᱮᱭᱟ ᱩᱱᱤ ᱥᱮᱫ ᱠᱚᱭᱚᱜ᱾ ᱟᱹᱰᱤ ᱩᱛᱟᱹᱨ ᱦᱚᱲ ᱡᱮᱢᱚᱱ ᱠᱚ ᱠᱚᱭ ᱡᱚᱝ, ᱟᱹᱰᱤ ᱩᱛᱟᱹᱨ ᱦᱚᱲ ᱡᱮᱢᱚᱱ ᱩᱱᱤ ᱥᱮᱫ ᱠᱚ ᱠᱚᱭᱚᱜ᱾ ᱦᱮᱸ᱾ ᱚᱱᱛᱮ? ᱤᱧᱟᱜ ᱢᱮᱫ ᱫᱚ ᱵᱮᱸᱜᱮᱫ ᱜᱮ ᱟᱨ ᱱᱚᱣᱟ ᱴᱷᱟᱹᱭ ᱨᱮᱠᱚ ᱠᱚᱭ ᱡᱚᱝ ᱥᱮᱫ ᱛᱮ ᱤᱧᱟᱜ ᱢᱮᱫ ᱫᱚ ᱪᱮᱠᱟ ᱜᱮ ᱛᱟᱦᱮᱱᱟ? ᱵᱮᱸᱜᱮᱫ ᱜᱮ᱾ ᱵᱮᱸᱜᱮᱫ ᱜᱮ ᱛᱟᱦᱮᱱᱟ᱾ ᱦᱮᱸ᱾ ᱟᱨ ᱤᱧᱟᱜ ᱞᱩᱛᱩᱨ ᱫᱚ ᱚᱰᱟᱣ ᱟᱠᱟᱱ ᱜᱮ ᱛᱟᱦᱮᱱᱟ᱾ ᱟᱨ ᱤᱧᱟᱜ ᱞᱩᱛᱩᱨ ᱫᱚ ᱚᱰᱟᱣ ᱟᱠᱟᱱ ᱜᱮ ᱛᱟᱦᱮᱱᱟ᱾ ᱛᱤᱱ ᱨᱮ ᱟᱢᱮᱢ ᱠᱚᱭ ᱡᱚᱝᱟ, ᱟᱨ ᱤᱥᱚᱨ ᱵᱟᱵᱟ ᱟᱡ ᱵᱟᱵᱚᱛ ᱨᱮ ᱞᱟᱹᱭ ᱫᱟ, ᱛᱤᱱ ᱨᱮ ᱟᱢᱮᱢ ᱠᱚᱭ ᱡᱚᱝᱟ, ᱛᱤᱱ ᱨᱮ ᱟᱵᱚ ᱵᱚᱱ ᱠᱚᱭ ᱡᱚᱝᱟ, ᱩᱱᱤᱭᱟᱜ ᱢᱮᱫ ᱫᱚ ᱪᱮᱠᱟ ᱜᱮ ᱛᱟᱦᱮᱱᱟ ᱠᱚᱭ ᱡᱚᱝ ᱥᱚᱢᱚᱭ? ᱵᱮᱸᱜᱮᱫ ᱜᱮ ᱛᱟᱦᱮᱱᱟ᱾ ᱟᱨ ᱩᱱᱤᱭᱟᱜ ᱞᱩᱛᱩᱨ ᱫᱚ ᱪᱮᱠᱟ ᱛᱟᱦᱮᱱᱟ? ᱚᱰᱟᱣ ᱜᱮ ᱛᱟᱦᱮᱱᱟ᱾ ᱟᱵᱚᱣᱟᱜ ᱠᱚᱭ ᱡᱚᱝ ᱥᱚᱢᱚᱭ ᱟᱨ ᱟᱵᱚᱣᱟᱜ ᱠᱚᱭ ᱡᱚᱝ ᱥᱚᱢᱚᱭ ᱩᱱᱤᱭᱟᱜ ᱢᱮᱫ ᱟᱨ ᱩᱱᱤᱭᱟᱜ ᱞᱩᱛᱩᱨ ᱫᱚ ᱚᱰᱟᱣ ᱜᱮ ᱛᱟᱦᱮᱱᱟ᱾ ᱱᱚᱣᱟ ᱫᱚ ᱚᱱᱟ ᱴᱷᱟᱹᱭ ᱵᱟᱵᱚᱛ ᱨᱮ ᱤᱥᱚᱨ ᱵᱟᱵᱟᱭ ᱜᱟᱞᱢᱟᱨᱟᱣ ᱠᱟᱱᱟ᱾ ᱛᱤᱱᱨᱮ ᱥᱚᱞᱮᱢᱟᱱ ᱨᱟᱡᱟ ᱡᱮᱨᱩᱥᱟᱞᱮᱢ ᱢᱚᱱᱫᱤᱨ ᱮ ᱵᱮᱱᱟᱣ ᱥᱟᱹᱛ ᱠᱮᱫᱟ, ᱵᱮᱱᱟᱣ ᱥᱟᱹᱛ ᱠᱟᱛᱮ ᱟᱭᱢᱟ ᱵᱚᱪᱷᱚᱨ ᱮ ᱵᱮᱱᱟᱣ